ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱟᱜ ᱛᱟᱵᱚᱱ ᱯᱷᱟᱜᱚ ᱠᱚ ᱯᱩᱨᱟᱹᱭ ᱥᱟᱯᱷᱟ ᱟᱠᱟᱜᱼᱟ, ᱟᱨ ᱡᱟᱹᱯᱩᱫ ᱠᱚᱫᱚ ᱱᱟᱜ ᱪᱟᱵᱟᱭᱮᱱᱟ ᱯᱟᱞᱮ᱾ ᱟᱨ ᱛᱮᱦᱮᱧ ᱫᱚ ᱛᱟᱵᱚᱱ ᱱᱚᱜᱼᱚᱭ ᱱᱚᱣᱟ ᱜᱮ ᱯᱤᱥᱟᱹᱣ ᱦᱩᱭᱩᱜᱼᱟ ᱱᱟᱜ, ᱚᱱᱟ ᱠᱷᱟᱹᱛᱤᱨ ᱜᱟᱹᱰᱤ ᱱᱟᱜ ᱯᱷᱳᱱ ᱦᱩᱭ ᱟᱠᱟᱱᱟ᱾ ᱟᱨ ᱦᱟᱱᱛᱮ ᱨᱮ ᱟᱭᱳ ᱪᱮᱫ ᱮ ᱪᱤᱠᱟᱹᱭᱟ ᱧᱮᱞ ᱧᱚᱜᱮᱭᱟ ᱵᱚ᱾ ᱟᱨ ᱱᱚᱛᱮ ᱜᱚᱲᱚᱢ ᱦᱟᱲᱟᱢ ᱛᱟᱵᱚᱭ ᱪᱟᱞᱟᱜᱼᱟ, ᱩᱱᱤ ᱫᱚ ᱴᱤᱥᱤ ᱤᱨᱚᱜ ᱪᱷᱚᱲᱟ ᱤᱨᱚᱜ ᱨᱩᱣᱟᱹᱲ ᱠᱟᱱᱟᱭ᱾ ᱚᱱᱟ ᱫᱤᱱ ᱠᱟᱞᱚᱢᱟᱜ ᱵᱩᱥᱩᱵ ᱥᱮᱭᱟ ᱛᱟᱵᱚᱱ᱾ ᱟᱨ ᱱᱚᱛᱮ ᱨᱮ ᱟᱭᱳ ᱫᱚ ᱪᱮᱫ ᱪᱚᱭ ᱞᱟᱜ ᱠᱟᱱᱟ᱾ ᱪᱮᱫ ᱮᱢ ᱞᱟᱭᱮᱜᱼᱟ? ᱪᱮᱫ ᱮᱢ ᱞᱟᱭᱮᱜᱼᱟ? ᱥᱟᱹᱨᱩ ᱛᱟᱵᱚᱱ᱾ ᱛᱟᱡᱟ ᱫᱟᱜ ᱠᱟᱱᱟ, ᱨᱚᱦᱚᱭ ᱜᱮ ᱵᱟᱞᱮ ᱫᱟᱲᱮᱭᱟᱜ ᱠᱟᱱᱟ᱾ ᱵᱩᱥᱩᱵ ᱛᱮ ᱱᱟᱦᱟᱜ ᱛᱚᱯᱟᱜᱼᱟ᱾ ᱵᱩᱥᱩᱵ ᱱᱟᱜ ᱱᱚᱰᱮ ᱯᱩᱸᱡᱟᱹ ᱞᱮᱱᱠᱷᱟᱱ ᱛᱚᱯᱟᱜᱼᱟ᱾ ᱚᱱᱟ ᱛᱤᱧ ᱞᱟᱭᱮᱜᱼᱟ᱾ ᱵᱟᱝ ᱜᱮ᱾ ᱚᱠᱟᱨᱮ ᱢᱮᱱᱟᱜ ᱠᱚᱣᱟ? ᱦᱮᱸ, ᱟᱫᱚ ᱩᱱᱟᱹᱜ ᱞᱟᱴᱟ ᱛᱟᱭ ᱩᱱᱤᱭᱟᱜ ᱫᱚ᱾ ᱵᱷᱚᱡᱟ ᱵᱟᱲᱜᱮ ᱨᱮ ᱢᱮᱱᱟᱜ ᱠᱚᱣᱟ᱾ ᱮᱨᱮ ᱫᱮᱞᱟ, ᱚᱸᱰᱮ ᱢᱮᱱᱟᱜ ᱠᱚᱣᱟ ᱜᱩᱰᱩ᱾ ᱮᱨᱮ ᱡᱚᱴᱟᱣ ᱠᱚᱯᱮ ᱥᱮ᱾ ᱜᱩᱰᱩ ᱞᱟᱣᱞᱟ ᱦᱟᱱᱮ ᱵᱟᱹᱫᱽ ᱵᱟᱹᱫᱽ ᱠᱚ ᱫᱟᱬᱟᱱ ᱠᱟᱱ᱾ ᱚᱦᱚ, ᱩᱱᱠᱩ ᱠᱟᱹᱴᱤᱡ ᱠᱟᱹᱴᱤᱡ ᱠᱚ ᱦᱟᱞᱟᱝ ᱠᱚᱢᱟ᱾ ᱠᱟᱹᱴᱤᱡ ᱠᱟᱹᱴᱤᱡ ᱜᱮᱛᱚ, ᱵᱩᱥᱩᱵ ᱛᱮ ᱱᱟᱦᱟᱜ ᱛᱚᱯᱟᱜᱼᱟ᱾ ᱟᱹᱰᱤ ᱟᱞᱜᱟ ᱥᱟᱹᱨᱩ ᱪᱟᱥ ᱫᱚ, ᱪᱟᱥ ᱜᱮ ᱟᱵᱚ ᱪᱟᱥᱮᱜᱼᱟ᱾ ᱵᱟᱝ, ᱟᱹᱰᱤ ᱵᱮᱠᱟᱨ ᱦᱚᱲ ᱠᱟᱱᱟ ᱵᱚ᱾ ᱱᱤᱛᱚᱜ 60 ᱴᱟᱠᱟ, 70 ᱴᱟᱠᱟ ᱠᱤᱞᱳ ᱠᱚ ᱟᱹᱠᱷᱨᱤᱧᱮᱜᱼᱟ᱾ ᱟᱨ ᱟᱨ ᱱᱚᱣᱟ ᱫᱚ ᱠᱩᱥᱤᱭᱟᱜ ᱟᱢ ᱪᱮ? ᱪᱤᱠᱟᱹᱭᱟ, ᱠᱷᱟᱹᱞᱤ ᱢᱤᱫ ᱫᱷᱟᱣ ᱨᱚᱦᱚᱭ ᱜᱤᱰᱤ ᱠᱟᱜ ᱢᱮ᱾ ᱠᱷᱟᱹᱞᱤ ᱟᱢ ᱦᱟᱥᱟ ᱛᱚᱯᱟᱜ ᱧᱚᱜ ᱠᱟᱜ ᱢᱮ᱾ ᱟᱨ ᱛᱟᱵᱚ ᱠᱷᱟᱹᱨᱟᱹᱭ ᱥᱮᱫ ᱠᱷᱚᱱ ᱦᱮᱡ ᱦᱩᱭᱱᱟ᱾ ᱠᱷᱟᱹᱨᱟᱹᱭ ᱥᱮᱫ ᱠᱷᱚᱱ ᱦᱮᱡ ᱠᱟᱛᱮ ᱱᱤᱛᱚᱜ ᱫᱚ ᱠᱟᱹᱡ ᱟᱭᱴᱮᱢ ᱵᱮᱱᱟᱣ ᱦᱩᱭᱩᱜ ᱠᱟᱱᱟ᱾ ᱪᱩᱞᱦᱟᱹ ᱵᱩᱴᱟᱹ ᱫᱩᱲᱩᱵ ᱟᱠᱟᱱᱟ᱾ ᱟᱨ ᱟᱭᱴᱮᱢ ᱛᱟᱵᱚᱱ ᱦᱩᱭᱱᱟ, ᱟᱨ ᱴᱩᱠᱩᱡ ᱠᱷᱚᱱ ᱛᱟᱵᱚᱱ ᱧᱩᱨ ᱞᱮᱱᱟ ᱯᱟᱨᱣᱟ ᱦᱚᱯᱚᱱ᱾ ᱛᱚ ᱢᱮᱱᱟ ᱠᱚ ᱴᱩᱠᱩᱡ ᱠᱷᱚᱱ ᱠᱚ ᱧᱩᱨ ᱞᱮᱱᱠᱷᱟᱱ ᱵᱟᱠᱚ ᱟᱡᱚ ᱟᱠᱚᱣᱟ ᱡᱚᱢᱟᱜ᱾ ᱚᱱᱟ ᱛᱮᱜᱮ ᱱᱟᱜ ᱛᱮᱦᱮᱧ ᱫᱚᱞᱮ ᱟᱞᱮᱭᱟᱜ ᱢᱚᱪᱟ ᱨᱮᱞᱮ ᱟᱡᱚᱭᱮ ᱠᱟᱱᱟ ᱱᱟᱜ᱾ ᱯᱩᱴᱩᱨ ᱥᱟᱯᱷᱟ ᱟᱠᱟᱫᱮᱭᱟ ᱱᱟᱜ, ᱱᱟᱥᱮᱱᱟᱜ ᱨᱚ ᱦᱩᱭᱩᱜᱼᱟ᱾ ᱟᱨ ᱟᱭᱳ ᱛᱟᱹᱠᱤᱱ ᱚᱱᱛᱮ ᱨᱮᱠᱤᱱ ᱩᱢ ᱵᱟᱲᱟ ᱜᱚᱫᱚᱜ ᱠᱟᱱᱟ, ᱥᱟᱯᱷᱟ ᱵᱟᱲᱟᱭᱮᱫᱼᱟ ᱠᱤᱱ᱾ ᱟᱨ ᱟᱹᱠᱤᱱᱟᱜ ᱰᱤᱭᱩᱴᱤ, ᱟᱨ ᱱᱟᱜ ᱜᱟᱹᱰᱤ ᱦᱤᱡᱩᱜ ᱠᱟᱱᱟ ᱪᱮ ᱵᱟᱝ ᱛᱟᱵᱚᱱ, ᱧᱮᱞᱟᱵᱚ᱾ ᱯᱩᱨᱟᱹ ᱦᱩᱨᱩᱢ ᱦᱩᱨᱩᱢ ᱥᱮᱸᱜᱮᱞ ᱨᱮ ᱱᱚᱰᱮ ᱪᱮᱠᱟ ᱦᱩᱭᱩᱜᱼᱟ᱾ ᱴᱷᱤᱠ ᱜᱮᱭᱟ, ᱛᱟᱵᱚᱱ ᱨᱚ ᱵᱟᱲᱟ ᱞᱟᱹᱜᱤᱫ᱾ ᱯᱷᱟᱭᱱᱟᱞ ᱛᱟᱵᱚᱱ ᱨᱮᱰᱤᱭᱮᱱᱟ᱾ ᱡᱤᱞ ᱠᱚᱫᱚ ᱜᱮᱫ ᱯᱩᱨᱟᱹ ᱧᱮᱞ ᱯᱮ ᱛᱟᱵᱚᱱ ᱚᱠᱟ ᱞᱮᱠᱟ ᱧᱮᱞᱚᱜ, ᱯᱩᱨᱟᱹ ᱴᱚᱠ ᱴᱚᱠ᱾ ᱯᱟᱨᱣᱟ ᱡᱤᱞ ᱫᱚ ᱛᱟᱵᱚᱱ ᱟᱹᱰᱤ ᱟᱨᱟᱜ ᱜᱮ ᱧᱮᱞᱚᱜᱼᱟ, ᱢᱟᱱᱮ ᱯᱩᱨᱟᱹ ᱟᱨᱟᱜ ᱩᱛᱟᱹᱨ, ᱢᱟᱱᱮ ᱟᱨᱟᱜ ᱩᱛᱟᱹᱨ, ᱯᱩᱨᱟᱹ ᱴᱚᱠ ᱴᱚᱠ ᱛᱟᱵᱚᱱ ᱱᱚᱜᱼᱚᱭ᱾ ᱛᱚ ᱴᱷᱤᱠ ᱵᱟᱲᱟ ᱜᱮᱭᱟ ᱵᱚ, ᱠᱚᱲᱦᱟ ᱠᱚᱜᱮ ᱵᱚ ᱨᱮᱰᱤ ᱞᱮᱜᱮ ᱛᱟᱵᱚᱱ᱾ ᱠᱚᱲᱦᱟ ᱦᱚᱸ ᱨᱮᱰᱤ ᱜᱮᱭᱟ ᱛᱟᱵᱚᱱ, ᱥᱩᱱᱩᱢ ᱢᱟᱹᱨᱤᱪ ᱠᱚ ᱢᱚᱥᱞᱟ ᱠᱚ ᱨᱮᱰᱤ ᱧᱚᱜ ᱦᱩᱭᱩᱜᱼᱟ᱾ ᱟᱨ ᱢᱟᱱᱮ ᱵᱤᱥᱛᱤ ᱨᱟᱥᱮ ᱫᱚ ᱵᱟᱭ ᱥᱤᱵᱤᱞᱟ ᱛᱟᱵᱚᱱ, ᱱᱚᱣᱟ ᱫᱚ ᱥᱟᱹᱨᱩ ᱥᱟᱞᱟᱜ ᱠᱚ ᱩᱛᱩ ᱠᱚᱣᱟ, ᱟᱨ ᱵᱟᱠᱷᱟᱱ ᱫᱚ ᱱᱚᱝᱠᱟ ᱜᱮ ᱨᱚᱝ ᱪᱷᱚᱝ ᱵᱷᱚᱝ᱾ ᱟᱨ ᱛᱟᱵᱚᱱ ᱯᱩᱨᱟᱹ ᱪᱟᱹᱞᱩᱭᱮᱱᱟ ᱩᱛᱩ᱾ ᱪᱮᱫ ᱦᱚᱸ ᱵᱟᱝ ᱛᱟᱵᱚᱱ, ᱨᱟᱹᱥᱩᱱ ᱠᱟᱹᱡ ᱤᱧ ᱞᱟᱜᱟᱣ ᱠᱟᱜᱼᱟ, ᱯᱮᱸᱭᱟᱡᱽ ᱠᱟᱹᱡ ᱟᱨ ᱢᱟᱹᱨᱤᱪ ᱟᱨ ᱥᱟᱥᱟᱝ, ᱤᱱᱟᱹᱜ ᱜᱮ, ᱟᱨ ᱡᱤᱨᱟ ᱜᱩᱸᱰᱟᱹ ᱠᱟᱹᱡ ᱛᱟᱵᱚᱱ᱾ ᱟᱨ ᱚᱠᱟ ᱞᱮᱠᱟᱱᱟᱜ ᱟᱭᱴᱮᱢᱚᱜ ᱠᱟᱱᱟ ᱛᱟᱵᱚᱱ, ᱦᱩᱭ ᱞᱮᱱ ᱜᱮ, ᱧᱮᱞᱟᱵᱚ ᱟᱨ ᱡᱚᱢᱟᱵᱚ᱾ ᱴᱮᱥᱴᱤ ᱴᱮᱥᱴᱤ ᱜᱮ ᱛᱟᱵᱚᱱ ᱧᱮᱞᱚᱜ ᱠᱟᱱᱟ᱾ ᱯᱷᱟᱭᱱᱟᱞ ᱛᱟᱵᱚᱱ ᱱᱟᱜ ᱨᱮᱰᱤᱭᱮᱱᱟ ᱡᱚᱛᱚᱣᱟᱜ᱾ ᱱᱚᱛᱮ ᱛᱟᱵᱚᱱ ᱵᱟᱥᱠᱮ ᱫᱟᱠᱟ, ᱱᱚᱛᱮ ᱦᱩᱭᱩᱜ ᱠᱟᱱᱟ ᱜᱟᱫᱷᱟ ᱟᱲᱟᱜ, ᱟᱨ ᱱᱚᱛᱮ ᱦᱩᱭᱩᱜ ᱠᱟᱱᱟ ᱯᱟᱨᱣᱟ ᱡᱤᱞ ᱛᱟᱵᱚᱱ᱾ ᱯᱩᱨᱟᱹ ᱟᱭᱴᱮᱢ ᱟᱭᱴᱮᱢ ᱜᱮ ᱧᱮᱞᱚᱜ ᱠᱟᱱᱟ ᱛᱟᱵᱚᱱ ᱡᱚᱛᱚ ᱜᱮ, ᱟᱲᱟᱜ ᱦᱚᱸ, ᱡᱤᱞ ᱦᱚᱸ, ᱟᱨ ᱫᱟᱠᱟ ᱦᱚᱸ᱾ ᱛᱚ ᱴᱷᱤᱠ ᱜᱮᱭᱟ, ᱡᱚᱢ ᱵᱟᱲᱟ ᱞᱮᱜᱮ ᱵᱚ, ᱚᱠᱟ ᱞᱮᱠᱟ ᱵᱩᱡᱷᱟᱹᱜ ᱠᱟᱱᱟ᱾ ᱟᱨ ᱡᱚᱢ ᱛᱟᱵᱚᱱ ᱮᱛᱚᱦᱚᱵ ᱩᱛᱟᱹᱨ ᱞᱮᱜᱮ ᱵᱚ᱾ ᱡᱟᱦᱟᱸ ᱞᱮᱠᱟ ᱛᱟᱵᱚᱱ ᱡᱤᱞ ᱟᱨ ᱟᱲᱟᱜ ᱡᱟᱦᱟᱸ ᱜᱮ ᱱᱟᱜ ᱛᱟᱦᱮᱱ, ᱛᱚ ᱟᱲᱟᱜ ᱨᱮᱜᱮ ᱯᱨᱚᱛᱷᱚᱢ ᱫᱚ ᱱᱟᱜ ᱪᱟᱞᱟᱜᱼᱟ ᱛᱤ ᱫᱚ ᱛᱟᱵᱚᱱ᱾ ᱛᱚ ᱴᱷᱤᱠ ᱜᱮᱭᱟ, ᱡᱚᱢ ᱵᱟᱲᱟ ᱞᱮᱜᱮ ᱵᱚ᱾ ᱟᱲᱟᱜ ᱢᱟᱲᱟᱝ ᱵᱚ ᱴᱮᱥᱴ ᱞᱮᱜᱮ᱾ ᱯᱩᱨᱟᱹ ᱛᱟᱡᱟ ᱛᱟᱵᱚᱱ ᱜᱟᱫᱷᱟ ᱟᱲᱟᱜ ᱦᱚᱸ᱾ ᱦᱮᱸ, ᱱᱤᱛᱚᱜ ᱫᱚ ᱛᱟᱵᱚᱱ ᱡᱤᱞ ᱢᱤᱫ ᱫᱷᱟᱣ᱾ ᱟᱨ ᱱᱤᱛᱚᱜ ᱛᱟᱵᱚᱱ ᱡᱤᱞ ᱢᱤᱫ ᱫᱷᱟᱣ ᱵᱚ ᱴᱮᱥᱴ ᱞᱮᱜᱮ, ᱪᱮᱫ ᱞᱮᱠᱟ ᱵᱩᱡᱷᱟᱹᱜ ᱠᱟᱱᱟ᱾ ᱯᱩᱨᱟᱹ ᱛᱟᱡᱟ ᱫᱚ᱾ ᱚᱠᱚᱭ ᱠᱚ ᱱᱟᱜ ᱯᱮ ᱡᱚᱢ ᱟᱠᱟᱫ ᱩᱱᱠᱩ ᱫᱚᱯᱮ ᱵᱩᱡᱷᱟᱹᱣᱮᱫᱼᱟ ᱪᱮᱫ ᱞᱮᱠᱟ ᱴᱮᱥᱴ ᱵᱩᱡᱷᱟᱹᱜᱼᱟ᱾ ᱟᱨ ᱚᱠᱚᱭ ᱠᱚ ᱱᱟᱜ ᱯᱮ ᱡᱚᱢ ᱟᱠᱟᱫ ᱩᱱᱠᱩ ᱫᱚ ᱱᱟᱜ ᱵᱟᱯᱮ ᱵᱩᱡᱷᱟᱹᱣ ᱫᱟᱲᱮᱭᱟᱜ ᱛᱟᱵᱚᱱᱟ᱾ ᱴᱷᱤᱠ ᱜᱮᱭᱟ᱾ ᱟᱨ ᱛᱟᱵᱚᱱ ᱫᱟᱠᱟ ᱠᱚ ᱡᱚᱢ ᱵᱟᱲᱟ ᱠᱟᱛᱮ ᱦᱮᱡ ᱟᱠᱟᱱᱟ ᱦᱩᱲᱩ ᱫᱟᱞ ᱜᱟᱹᱰᱤ ᱯᱟᱱᱛᱮ᱾ ᱛᱚ ᱟᱵᱚᱣᱟᱜ ᱯᱨᱚᱛᱷᱚᱢ ᱫᱟᱞ ᱠᱟᱛᱷᱟ ᱛᱟᱵᱚᱱ, ᱮᱱᱠᱷᱟᱱ ᱵᱟᱠᱚ ᱤᱫᱤ ᱞᱮᱜᱼᱟ, ᱛᱚ ᱚᱱᱟ ᱯᱟᱱᱛᱮ ᱜᱮ ᱱᱟᱜ ᱦᱮᱡ ᱟᱠᱟᱱᱟ᱾ ᱱᱚᱛᱮ ᱨᱮ ᱛᱟᱵᱚᱱ ᱥᱩᱨ ᱥᱩᱨ ᱚᱱᱠᱟ ᱢᱮᱱᱟᱜᱼᱟ, ᱢᱟᱱᱮ ᱚᱱᱟ ᱵᱟᱹᱜᱤ ᱠᱟᱛᱮᱫ ᱦᱚᱸ ᱴᱨᱟᱠᱴᱚᱨ ᱵᱟᱞᱟ ᱵᱟᱭ ᱨᱮᱵᱮᱱ ᱠᱟᱱᱟ᱾ ᱛᱚ ᱚᱱᱟ ᱛᱮᱜᱮ ᱱᱟᱧ ᱦᱚᱨᱦᱚ ᱠᱟᱫᱮ ᱛᱟᱵᱚᱱ ᱦᱩᱭᱩᱜ ᱠᱟᱱᱟ, 2 ᱜᱷᱚᱱᱴᱟ ᱜᱟᱱ ᱦᱩᱭᱩᱜ ᱠᱟᱱᱟ᱾ ᱟᱨ ᱱᱚᱰᱮᱱᱟᱜ ᱠᱚ ᱫᱟᱫᱟᱞ ᱠᱟᱱᱟ᱾ ᱛᱚ ᱚᱱᱟ ᱠᱚ ᱫᱟᱞ ᱦᱩᱭ ᱞᱮᱠᱷᱟᱱ ᱟᱨ ᱢᱤᱫ ᱦᱚᱲᱟᱜ ᱠᱚ ᱫᱟᱞᱟ ᱛᱟᱵᱚᱱ ᱟᱨ ᱤᱫᱤ ᱦᱩᱭᱩᱜᱼᱟ, ᱵᱟᱠᱷᱟᱱ ᱫᱚ ᱵᱟᱭ ᱜᱟᱱᱚᱜᱼᱟ ᱛᱟᱵᱚᱱ᱾ ᱟᱨ ᱜᱟᱯᱟ ᱛᱟᱵᱚᱱ ᱟᱞᱮᱭᱟᱜ ᱦᱚᱸ ᱠᱚᱞ ᱢᱮᱱᱟᱜᱼᱟ ᱢᱤᱫᱴᱟᱝ, ᱟᱨ ᱜᱟᱹᱰᱤ ᱠᱚᱨᱮ ᱦᱩᱲᱩ ᱠᱚ ᱞᱳᱰ ᱟᱠᱟᱱᱟ ᱱᱟᱜ, ᱚᱱᱟ ᱠᱷᱟᱹᱛᱤᱨ ᱱᱟᱜ ᱥᱟᱵ ᱤᱫᱤ ᱦᱩᱭᱩᱜ ᱜᱮᱭᱟ ᱛᱮᱦᱮᱧ ᱫᱚ᱾ ᱚᱸᱰᱮᱱᱟᱜ ᱦᱩᱲᱩ ᱫᱟᱞ ᱪᱟᱹᱞᱩ ᱟᱠᱟᱱᱟ ᱛᱚᱵᱮ ᱢᱟ, ᱱᱚᱣᱟ ᱪᱟᱵᱟ ᱞᱮᱱᱠᱷᱟᱱ ᱵᱚ ᱪᱟᱞᱟᱜᱼᱟ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱢᱮ ᱛᱟᱵᱚᱱ, ᱛᱤᱱᱟᱹᱜ ᱜᱷᱟᱹᱲᱤᱠᱚᱜ ᱠᱟᱱᱟ, ᱪᱮᱫ ᱠᱚ ᱪᱮᱠᱟ ᱦᱩᱭᱩᱜ ᱠᱟᱱᱟ, ᱵᱟᱠᱷᱟᱱ ᱟᱹᱰᱤ ᱚᱰᱩᱣᱟ ᱛᱟᱵᱚᱱ᱾ ᱧᱟᱢ ᱠᱟᱛᱮ ᱯᱩᱨᱟᱹ ᱡᱳᱨᱥᱳᱨ ᱠᱟᱹᱢᱤ ᱪᱷᱩᱴᱟᱹᱣ ᱠᱟᱱᱟ, ᱢᱟᱱᱮ ᱩᱫᱽᱜᱟᱹᱨ ᱡᱷᱟᱜ ᱡᱷᱟᱜ ᱪᱟᱵᱟ ᱠᱟᱱᱟᱞᱮ᱾ ᱟᱨ ᱱᱚᱜᱼᱚᱭ ᱛᱚ ᱛᱟᱵᱚᱱ ᱟᱫᱷᱟᱱ ᱫᱚ ᱱᱟᱜ ᱦᱩᱭ ᱠᱮᱜᱼᱟ ᱞᱮ ᱵᱟᱨᱭᱟ, ᱢᱟᱱᱮ ᱟᱹᱰᱤ ᱯᱨᱚᱠᱟᱨ ᱦᱟᱸᱰᱮ ᱫᱚ ᱦᱟᱱᱟ ᱯᱟᱥᱴᱟ ᱫᱚ ᱟᱵᱚᱣᱟᱜ ᱱᱚᱣᱟ ᱴᱷᱤᱠᱟᱹ ᱦᱟᱥᱟ ᱟᱨ ᱱᱚᱣᱟ ᱴᱷᱤᱠᱟᱹ ᱦᱟᱥᱟ ᱛᱟᱵᱚᱱ ᱜᱟᱹᱰᱤ ᱨᱮ ᱞᱳᱰ ᱞᱮᱱᱟ ᱛᱟᱦᱮᱸᱫ, ᱚᱱᱟ ᱱᱚᱰᱮ ᱜᱟᱹᱰᱤ ᱠᱷᱚᱱ ᱜᱮ ᱪᱟᱯᱟᱫ ᱦᱩᱭᱩᱜ ᱠᱟᱱᱟ᱾ ᱟᱨ ᱦᱟᱱᱛᱮ ᱨᱮ ᱟᱛᱟᱝ ᱠᱚ ᱪᱟᱹᱞᱩ ᱟᱠᱟᱱᱟ, ᱫᱮᱠᱷᱟᱣ ᱧᱚᱜ ᱟᱯᱮᱭᱟ᱾ ᱯᱩᱨᱟᱹ ᱢᱟᱱᱮ ᱜᱟᱫᱟ ᱩᱛᱟᱹᱨ ᱮᱱᱟ ᱛᱟᱵᱚᱱ, ᱢᱮᱥᱤᱱ ᱨᱮ ᱵᱷᱤᱲᱟᱹᱣ ᱩᱛᱟᱹᱨᱚᱜ ᱠᱟᱱᱟ᱾ ᱠᱟᱹᱢᱤ ᱪᱟᱹᱞᱩ ᱟᱠᱟᱱᱟ ᱡᱳᱨᱥᱳᱨ ᱛᱟᱵᱚᱱ᱾ ᱡᱚᱛᱚ ᱦᱚᱲ ᱛᱮ ᱛᱮᱦᱮᱧ ᱫᱚ ᱛᱟᱵᱚᱱ ᱠᱚᱢ ᱜᱮᱭᱟᱞᱮ, ᱱᱤᱡᱮ ᱜᱮ ᱪᱷᱩᱴᱟᱹᱣ ᱦᱩᱭ ᱠᱟᱱᱟ ᱛᱮᱦᱮᱧ ᱫᱚ᱾ ᱟᱨ ᱱᱚᱰᱮ ᱛᱟᱵᱚᱱ ᱯᱩᱨᱟᱹ ᱴᱷᱟᱥᱟᱣ ᱩᱛᱟᱹᱨᱚᱜ ᱠᱟᱱᱟ᱾ ᱟᱨ ᱱᱚᱣᱟ ᱫᱚ ᱥᱣᱚᱨᱟᱡᱽ ᱨᱮᱭᱟᱜ ᱠᱟᱱᱟ ᱛᱷᱨᱮᱥᱚᱨ ᱛᱟᱵᱚᱱ᱾ ᱯᱩᱨᱟᱹ ᱪᱮᱛᱟᱱ ᱪᱟᱵᱟ ᱞᱮᱫᱼᱟ, ᱮᱱᱠᱷᱟᱱ ᱟᱹᱰᱤ ᱰᱷᱮᱨ ᱛᱟᱵᱚᱱ ᱦᱩᱲᱩ ᱛᱮ ᱡᱚᱛᱚ, ᱮᱱᱠᱷᱟᱱ ᱱᱚᱰᱮ ᱯᱩᱨᱟᱹ ᱵᱷᱤᱲᱟᱹᱣ ᱩᱛᱟᱹᱨ ᱮᱱᱟ ᱢᱮᱥᱤᱱ ᱴᱷᱮᱱ᱾ ᱟᱨ ᱛᱟᱵᱚᱱ ᱫᱟᱞ ᱦᱩᱭ ᱠᱮᱫᱟᱞᱮ, ᱟᱨ ᱫᱟᱞ ᱦᱩᱭ ᱠᱟᱛᱮ ᱱᱚᱜᱼᱚᱭ ᱜᱟᱹᱰᱤ ᱛᱮ ᱫᱩᱣᱟᱹᱨ ᱫᱷᱟᱹᱵᱤᱡ ᱟᱹᱜᱩ ᱦᱩᱭ ᱠᱟᱱᱟ᱾ ᱟᱨ ᱱᱚᱰᱮ ᱠᱷᱚᱱᱟᱜ ᱢᱟᱹᱰᱤ ᱛᱟᱞᱮ ᱟᱱᱞᱳᱰᱮᱜᱼᱟ, ᱟᱨ ᱤᱧ ᱫᱚ ᱛᱟᱵᱚᱱᱤᱧ ᱫᱤᱯᱤᱞᱮᱜᱼᱟ᱾ ᱥᱮ ᱪᱮᱫ ᱢᱮᱱᱟ ᱛᱟᱞᱟᱝ ᱦᱩᱰᱤᱧ? ᱟᱢ ᱫᱚ ᱪᱤᱞᱤ ᱵᱟᱞᱟ? ᱟᱬᱜᱚ ᱵᱟᱞᱟ ᱪᱮ ᱵᱷᱟᱹᱨᱤ ᱵᱟᱞᱟ? ᱥᱚᱠᱛᱚ ᱥᱮᱭᱟᱱ ᱠᱟᱱᱟ ᱛᱟᱞᱟᱝ, ᱧᱮᱞᱮ ᱯᱮ, ᱩᱱᱟᱹᱜ ᱢᱟᱨᱟᱝ ᱦᱚᱲ ᱨᱟᱭ ᱨᱟᱭ ᱦᱚᱸᱭ ᱫᱤᱯᱤᱞᱟ᱾ ᱵᱟᱝ, ᱟᱡᱟᱜ ᱠᱩᱥᱤ, ᱧᱮᱞᱮ ᱯᱮ ᱪᱮᱫ ᱞᱮᱠᱟᱭ ᱯᱷᱩᱞᱟᱹᱣ ᱠᱟᱱᱟ ᱯᱚᱠ ᱯᱚᱠ᱾ ᱡᱚᱦᱟᱨ ᱜᱮ ᱢᱮᱛᱟᱢ᱾ ᱢᱮᱛᱟᱢ ᱡᱚᱦᱟᱨ ᱜᱮ᱾ ᱢᱮᱛᱟᱢ᱾ ᱪᱮᱫ ᱞᱮᱠᱟ ᱠᱚᱭᱚᱜ ᱠᱟᱜᱼᱟ, ᱞᱩᱸᱰᱩ ᱞᱩᱸᱰᱩ ᱧᱮᱞ ᱢᱮ᱾ ᱠᱟᱛᱷᱟ ᱫᱚ ᱱᱟᱜ ᱛᱟᱵᱚᱱ ᱞᱮ ᱵᱟᱭ ᱪᱟᱵᱟ ᱠᱮᱜᱼᱟ ᱦᱩᱲᱩ ᱫᱚ᱾ ᱟᱨ ᱱᱤᱛᱚᱜ ᱫᱚ ᱯᱷᱤᱥᱴᱤ ᱪᱟᱹᱞᱩ ᱟᱠᱟᱱᱟ ᱱᱚᱛᱮ ᱨᱮ᱾ ᱡᱟᱦᱟᱸ ᱛᱤᱱᱟᱹᱜ ᱠᱚ ᱪᱷᱩᱴᱟᱹᱣ ᱞᱮᱱᱟ ᱛᱟᱵᱚᱱ, ᱟᱫᱚ ᱞᱮ ᱯᱟᱨᱴᱤ ᱧᱚᱜᱮᱜᱼᱟ, ᱚᱱᱟ ᱞᱟᱸᱜᱟ ᱨᱟᱲᱮᱡ, ᱦᱳᱭ ᱪᱮ? ᱟᱨ ᱱᱚᱜᱼᱚ ᱱᱚᱝᱠᱟ ᱛᱟᱵᱚᱱ ᱜᱤᱫᱽᱨᱟᱹ ᱯᱤᱫᱽᱨᱟᱹ ᱮᱸᱜᱟᱛ ᱟᱯᱟᱛ ᱡᱚᱛᱚ ᱞᱮ ᱪᱷᱩᱴᱟᱹᱣ ᱞᱮᱱᱟ ᱛᱟᱵᱚᱱ᱾ ᱟᱨ ᱟᱫᱷᱟ ᱫᱚ ᱱᱟᱜ ᱞᱮ ᱥᱟᱢᱵᱟᱣ ᱦᱩᱭ ᱠᱮᱜᱼᱟ, ᱟᱨ ᱟᱫᱷᱟ ᱱᱟᱜ ᱵᱟᱹᱠᱤ ᱢᱮᱱᱟᱜ ᱜᱮᱭᱟ ᱛᱟᱵᱚᱱ, ᱚᱱᱟ ᱫᱚ ᱜᱟᱯᱟ ᱵᱟᱠᱷᱟᱱ ᱞᱮ ᱥᱟᱨᱮᱡ ᱟᱠᱟᱜᱼᱟ᱾ ᱟᱹᱰᱤ ᱯᱚᱦᱚᱨ ᱨᱮᱭᱟᱲ ᱠᱟᱱᱟ, ᱚᱱᱟᱛᱮ ᱱᱟᱜ ᱵᱟᱞᱮ ᱯᱩᱨᱟᱹᱣ ᱞᱮᱜᱼᱟ᱾ ᱛᱚ ᱧᱮᱞ ᱧᱚᱜᱟᱣ ᱪᱮᱫ ᱠᱚ ᱟᱭᱴᱮᱢ ᱟᱠᱟᱱᱟ ᱟᱨ ᱪᱮᱫ ᱱᱟᱜ ᱞᱮ ᱯᱟᱨᱴᱤᱭᱮᱜᱼᱟ᱾ ᱟᱨ ᱯᱟᱨᱴᱤ ᱫᱚ ᱪᱟᱹᱞᱩ ᱟᱠᱟᱱᱟ ᱯᱩᱨᱟᱹ ᱡᱳᱨᱥᱳᱨ ᱜᱮ᱾ ᱱᱚᱛᱮ ᱨᱮ ᱢᱮᱱᱟᱭ ᱛᱟᱵᱚᱱ ᱢᱟᱢᱚ, ᱟᱨ ᱚᱱᱛᱮ ᱨᱮ ᱵᱟᱨᱭᱟ ᱜᱤᱫᱽᱨᱟᱹ ᱛᱟᱞᱮ, ᱟᱨ ᱦᱟᱱᱛᱮ ᱨᱮ ᱟᱭᱳ ᱛᱟᱠᱚ᱾ ᱟᱨ ᱪᱮᱫ ᱠᱚ ᱡᱚᱢᱮᱜᱼᱟ, ᱦᱟᱯᱮ ᱵᱚᱱ ᱧᱮᱞ ᱧᱚᱜ ᱠᱚᱣᱟ᱾ ᱢᱟᱢᱚ ᱜᱚ, ᱞᱟᱹᱭ ᱵᱤᱱ ᱥᱮ, ᱪᱮᱫ ᱵᱤᱱ ᱡᱚᱢᱮᱜᱼᱟ? ᱠᱩᱴᱤ᱾ ᱵᱮᱥ ᱢᱟᱢᱚ ᱪᱮ ᱟᱹᱵᱤᱱ ᱫᱚ? ᱟᱨ ᱱᱩᱭ ᱫᱚ ᱛᱟᱵᱚᱱ ᱢᱟᱢᱚ ᱠᱟᱱᱟᱭ, ᱟᱨ ᱵᱮᱥ ᱢᱟᱢᱚ᱾ ᱞᱟᱸᱫᱟ ᱧᱚᱜ ᱵᱤᱱ ᱥᱮ᱾ ᱥᱩᱨ ᱟᱠᱟᱫ ᱛᱟᱞᱮ ᱛᱟᱵᱚᱱ ᱢᱚᱴᱟ ᱠᱩᱴᱤ ᱵᱚᱞᱮᱨᱳ ᱜᱟᱹᱰᱤ ᱞᱟᱜᱟᱭᱮᱜᱼᱟ᱾ ᱪᱮᱫ ᱞᱮᱠᱟ, ᱥᱤᱵᱤᱞ ᱠᱟᱱᱟ ᱪᱮ ᱵᱟᱝᱟ? ᱥᱤᱵᱤᱞ ᱠᱟᱱ ᱜᱮᱭᱟ ᱛᱚ? ᱪᱮᱫ ᱡᱤᱞ ᱠᱟᱱᱟ? ᱪᱮᱫ ᱡᱤᱞ ᱪᱚ? ᱰᱟᱹᱝᱨᱤ ᱡᱤᱞ ᱠᱟᱱ ᱞᱮ ᱟᱹᱜᱩ ᱟᱠᱟᱫ ᱟᱞᱮ ᱫᱚ᱾ ᱦᱮᱸ? ᱢᱟ, ᱡᱤᱞ ᱮ ᱡᱚᱢᱟ, ᱵᱟᱭ ᱴᱷᱤᱠᱟᱹ ᱫᱟᱲᱮᱭᱟᱜ ᱠᱟᱱᱟ ᱫᱚ᱾ ᱟᱨ ᱚᱱᱮ ᱩᱱᱟᱹᱜ ᱰᱷᱮᱨ ᱢᱮᱱᱟᱜ ᱜᱮᱭᱟ᱾ ᱪᱮᱫ ᱡᱤᱞ ᱮᱢ ᱡᱚᱢᱮᱜᱼᱟ ᱟᱢ? ᱯᱷᱟᱨᱟᱢ ᱪᱮ ᱵᱚᱞᱮᱨᱳ? ᱦᱮᱸ? ᱦᱮᱸ ᱜᱮ᱾ ᱵᱚᱞᱮᱨᱳ ᱠᱟᱱᱟ ᱱᱚᱣᱟ ᱫᱚ᱾ ᱥᱤᱵᱤᱞ ᱠᱟᱱᱟ ᱪᱮ ᱵᱟᱭ ᱥᱤᱵᱤᱞ ᱠᱟᱱᱟ? ᱥᱤᱵᱤᱞ ᱠᱟᱱᱟ᱾ ᱪᱮᱫ ᱞᱮᱠᱟ, ᱪᱤᱱᱤ ᱞᱮᱠᱟ? ᱟᱫᱚ? ᱦᱮᱸ? ᱪᱤᱱᱤ ᱠᱷᱚᱱᱟᱜ ᱠᱚᱢ, ᱜᱩᱲ ᱞᱮᱠᱟ᱾ ᱟᱢ ᱪᱮᱫ ᱞᱮᱠᱟ ᱥᱤᱵᱤᱞᱮᱫ ᱢᱮᱭᱟ? ᱦᱮᱸ? ᱫᱟᱜ ᱡᱟᱹᱥᱛᱤ ᱠᱟᱫᱟ ᱯᱟᱞᱮ᱾ ᱚ, ᱱᱩᱭᱟᱜ ᱧᱩᱛᱩᱢ ᱦᱚᱨᱥᱚᱭ ᱛᱟᱵᱚᱱ᱾ ᱧᱮᱞ ᱪᱤᱱᱦᱟᱹᱣ ᱠᱟᱭ ᱯᱮ᱾ ᱫᱤᱨᱜᱷᱚᱭ ᱫᱚ ᱚᱠᱟ ᱥᱮᱫ ᱪᱚ ᱪᱟᱞᱟᱣ ᱠᱟᱱᱟ ᱪᱮ? ᱤᱥᱤᱱ ᱠᱟᱱᱟ ᱛᱚ? ᱞᱟᱜᱮ ᱞᱟᱜᱮ ᱡᱚᱢ ᱫᱚ᱾ ᱯᱷᱟᱭᱱᱟᱞ ᱛᱟᱵᱚᱱᱟ, ᱤᱧ ᱦᱚᱸ ᱫᱟᱠᱟ ᱡᱚᱢᱤᱧ ᱫᱩᱲᱩᱵ ᱩᱛᱟᱹᱨ ᱮᱱᱟ᱾ ᱟᱨ ᱡᱚᱛᱚ ᱠᱚ ᱡᱚᱢᱮᱫᱼᱟ ᱛᱟᱵᱚᱱ᱾ ᱟᱨ ᱧᱤᱫᱟᱹ ᱦᱚᱸ ᱧᱤᱫᱟᱹ ᱤᱫᱤ ᱜᱚᱫ ᱮᱱᱟ᱾ ᱛᱚ ᱟᱭᱴᱮᱢ ᱵᱟᱹᱧ ᱞᱟᱹᱭᱟᱫ ᱯᱮ ᱛᱟᱵᱚᱱ, ᱯᱟᱛᱲᱟ ᱫᱟᱠᱟ ᱟᱨ ᱡᱤᱞ ᱩᱛᱩ᱾ ᱛᱚ ᱴᱷᱤᱠ ᱜᱮᱭᱟ, ᱡᱚᱢ ᱵᱟᱲᱟ ᱞᱮᱜᱮ ᱵᱚ, ᱛᱟᱨᱯᱚᱨᱮ ᱱᱟᱜ ᱵᱚ ᱠᱟᱛᱷᱟᱜᱼᱟ᱾ ᱟᱨ ᱱᱤᱛᱚᱜ ᱫᱚ ᱰᱟᱭᱨᱮᱠᱴ ᱛᱟᱵᱚᱱ ᱡᱟᱹᱯᱤᱫ ᱥᱮᱫ ᱜᱮ ᱪᱟᱞᱟᱣ ᱦᱩᱭᱩᱜᱼᱟ᱾ ᱛᱚ ᱱᱤᱛᱚᱜ ᱛᱟᱵᱚᱱ ᱧᱤᱫᱟᱹ ᱦᱩᱭᱩᱜ ᱠᱟᱱᱟ 9:30᱾ ᱛᱮᱦᱮᱧ ᱫᱚ ᱛᱟᱵᱚᱱ ᱟᱹᱰᱤ ᱞᱮᱴ ᱟᱛᱮᱫ ᱫᱟᱠᱟ ᱡᱚᱢ ᱦᱩᱭᱱᱟ, ᱪᱤᱠᱟᱹᱛᱮ ᱠᱟᱹᱢᱤ ᱛᱟᱦᱮᱸ ᱞᱮᱱᱟ ᱛᱟᱵᱚᱱ᱾ ᱟᱨ ᱠᱟᱹᱢᱤ ᱞᱟᱸᱜᱟ ᱠᱟᱛᱮᱫ ᱛᱟᱵᱚᱱ ᱢᱤᱫᱴᱟᱝ ᱢᱮᱱᱟᱜᱼᱟ, ᱡᱩᱫᱤ ᱫᱤᱱ ᱵᱮᱲᱟ ᱡᱳᱨ ᱫᱷᱟᱨᱟ ᱠᱟᱹᱢᱤ ᱠᱟᱜᱼᱟ, ᱮᱱᱠᱷᱟᱱ ᱟᱹᱭᱩᱵ ᱵᱮᱲᱟ ᱡᱤᱞ ᱠᱚ ᱦᱟᱹᱠᱩ ᱠᱚ ᱡᱚᱢ ᱥᱟᱱᱟᱣᱟ᱾ ᱚᱱᱟ ᱠᱷᱟᱹᱛᱤᱨ ᱜᱮ ᱱᱟᱜ ᱛᱟᱵᱚᱱ ᱛᱮᱦᱮᱧ ᱯᱚᱨᱤᱥᱨᱚᱢ ᱠᱟᱹᱡ ᱰᱷᱮᱨ ᱦᱩᱭᱱᱟ, ᱚᱱᱟᱛᱮ ᱱᱟᱥᱮᱱᱟᱜ ᱡᱤᱞ ᱠᱚᱞᱮ ᱟᱹᱜᱩ ᱧᱚᱜ ᱠᱮᱜᱼᱟ᱾ ᱟᱨ ᱡᱟᱦᱟᱸ ᱛᱤᱱᱟᱹᱜ ᱜᱮ ᱱᱟᱜ ᱠᱟᱹᱢᱤ ᱜᱚᱲᱚᱣᱟᱜ ᱞᱮ ᱛᱟᱦᱮᱱ ᱛᱟᱵᱚ, ᱛᱚ ᱩᱱᱠᱩ ᱦᱚᱸ ᱠᱤᱪᱷᱩ ᱠᱚ ᱨᱟᱹᱥᱠᱟᱹ ᱧᱚᱜᱚᱜᱼᱟ᱾ ᱚᱱᱟ ᱵᱟᱠᱷᱨᱟ ᱜᱮ ᱱᱟᱜ ᱱᱚᱣᱟ ᱫᱚ ᱡᱤᱞ ᱠᱚ ᱫᱟᱠᱟ ᱠᱚ ᱠᱚᱨᱟᱣ ᱧᱚᱜ ᱦᱩᱭ ᱞᱮᱱᱟ᱾ ᱛᱚ ᱛᱮᱦᱮᱧᱟᱜ ᱵᱷᱤᱰᱤᱭᱳ ᱛᱟᱵᱚᱱ ᱚᱠᱟ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮᱫ ᱯᱮ ᱞᱟᱹᱭᱟ᱾ ᱟᱨ ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮ ᱱᱟᱜ ᱯᱮ ᱱᱟᱣᱟ ᱜᱮᱭᱟ ᱛᱟᱵᱚᱱ, ᱪᱮᱱᱮᱞ ᱥᱟᱵᱥᱠᱨᱟᱭᱤᱵᱽ ᱠᱟᱜ ᱢᱟ ᱛᱟᱵᱚᱱ᱾ ᱛᱚᱵᱮ ᱛᱮᱦᱮᱧᱟᱜ ᱵᱞᱚᱜ ᱫᱚ ᱛᱟᱵᱚᱱ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚ ᱟᱹᱞᱤᱧ ᱯᱟᱥᱴᱟ ᱠᱷᱚᱱ ᱡᱚᱦᱟᱨ ᱜᱮ᱾